ᱪᱤᱭᱟᱹᱨ ᱨᱮ ᱚᱠᱚᱭ ᱫᱟᱹᱲᱚᱜᱼᱟ ᱩᱱᱤ ᱫᱚ ᱱᱟᱦᱟᱜ 100 ᱴᱟᱠᱟ, ᱟᱨ ᱚᱠᱚᱭ ᱛᱤᱸᱜᱩ ᱠᱟᱛᱮ ᱧᱮᱞᱟ ᱩᱱᱤ ᱫᱚ ᱱᱟᱦᱟᱜ, ᱟᱨ ᱵᱟᱭᱤᱠ ᱠᱚ ᱴᱤᱠᱚᱴᱮᱜᱼᱟ ᱠᱚ 30 ᱴᱟᱠᱟ ᱠᱟᱛᱮ᱾ ᱟᱫᱚ ᱯᱷᱟᱭᱱᱟᱞᱤ ᱵᱚᱭᱦᱟ ᱠᱚ ᱥᱮᱴᱮᱨ ᱦᱩᱭᱱᱟ ᱠᱚᱲᱟ ᱡᱚᱢᱩᱱᱟ᱾ ᱟᱨ ᱱᱚᱛᱮ ᱫᱚ ᱦᱩᱭᱩᱜ ᱠᱟᱱᱟ ᱵᱟᱭᱤᱠ ᱯᱟᱨᱠᱤᱝ᱾ ᱟᱨ ᱦᱚᱲ ᱠᱚᱠᱚ ᱧᱮᱞ ᱫᱟᱲᱮᱭᱟᱠᱚ ᱠᱟᱱ ᱫᱚ ᱱᱚᱛᱮ ᱨᱮ ᱵᱟᱭᱤᱠ ᱠᱚᱠᱚ ᱯᱟᱨᱠᱤᱝ ᱵᱟᱲᱟᱭᱮᱫᱼᱟ ᱠᱚ᱾ ᱟᱨ ᱠᱷᱮᱞᱟ ᱫᱚ ᱱᱟᱦᱟᱜ ᱚᱱᱟ ᱚᱸᱰᱮ ᱦᱩᱭᱩᱜ ᱠᱟᱱᱟ, ᱯᱩᱨᱟᱹ ᱵᱟᱣᱩᱱᱰᱟᱨᱤ ᱠᱟᱜᱼᱟ ᱠᱚ ᱯᱩᱨᱟᱹ ᱤᱭᱟᱹᱛᱮ, ᱱᱮᱴ ᱛᱮ᱾ ᱟᱨ ᱟᱹᱞᱤᱧ ᱱᱟᱦᱟᱜ ᱚᱱᱛᱮ ᱨᱮ ᱵᱟᱭᱤᱠ ᱫᱚᱦᱚᱭ ᱪᱟᱞᱟᱣ ᱟᱠᱟᱱ ᱛᱟᱹᱞᱤᱧᱟ, ᱦᱮᱡ ᱞᱮᱱᱠᱷᱟᱱ ᱟᱹᱞᱤᱧ ᱪᱟᱞᱟᱜ ᱠᱟᱱᱟᱞᱤᱧ, ᱫᱮᱠᱷᱟᱣ ᱟᱯᱮ ᱠᱟᱱ ᱛᱟᱵᱚᱱᱟᱞᱤᱧ ᱱᱟᱦᱟᱜ᱾ ᱟᱨ ᱵᱟᱭᱤᱠ ᱠᱚ ᱴᱤᱠᱚᱴᱮᱜᱼᱟ ᱠᱚ 30 ᱴᱟᱠᱟ ᱠᱟᱛᱮ᱾ ᱟᱨ ᱦᱟᱸᱰᱮ ᱠᱷᱮᱞᱟ ᱧᱮᱞ ᱵᱟᱠᱷᱨᱟ ᱛᱤᱱᱟᱹᱜ ᱠᱟᱛᱮ ᱠᱚ ᱴᱤᱠᱚᱴᱮᱜᱼᱟ ᱱᱟᱦᱟᱜ, ᱚᱱᱟ ᱠᱚ ᱡᱚᱛᱚᱧ ᱞᱟᱹᱭ ᱟᱯᱮ ᱛᱟᱵᱚᱱᱟᱹᱧ, ᱫᱮᱠᱷᱟᱣ ᱟᱯᱮ ᱛᱟᱵᱚᱱᱟᱹᱧ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱛᱚ ᱯᱷᱟᱭᱱᱟᱞᱤ ᱵᱚᱭᱦᱟ ᱠᱚ, ᱵᱟᱭᱤᱠ ᱚᱱᱛᱮ ᱨᱮ ᱯᱟᱨᱠᱤᱝ ᱵᱟᱲᱟ ᱦᱚᱴᱚ ᱠᱟᱛᱮ ᱱᱟᱦᱟᱜ ᱱᱤᱛᱚᱜ ᱞᱤᱧ ᱪᱟᱞᱟᱜ ᱠᱟᱱᱟ ᱢᱟᱲᱟᱝ ᱥᱮᱫ᱾ ᱟᱨ ᱢᱟᱲᱟᱝ ᱥᱮᱫ ᱨᱮ ᱚᱠᱟ ᱥᱮᱫ ᱨᱮ ᱱᱟᱦᱟᱜ ᱠᱟᱣᱩᱱᱴᱟᱨ ᱢᱮᱱᱟᱜ ᱛᱟᱠᱚᱣᱟ, ᱚᱱᱛᱮ ᱠᱷᱚᱱ ᱱᱟᱦᱟᱜ ᱵᱟᱨᱭᱟ ᱴᱤᱠᱚᱴ ᱞᱤᱧ ᱦᱟᱛᱟᱣ ᱛᱮᱞᱤᱧ ᱮᱱᱴᱨᱤ ᱛᱟᱵᱚᱱᱟ᱾ ᱛᱚ ᱪᱮᱫ ᱞᱮᱠᱟ ᱱᱟᱦᱟᱜ ᱴᱤᱠᱚᱴ ᱨᱮᱭᱟᱜ ᱜᱚᱱᱚᱝ ᱠᱚ ᱛᱟᱠᱚ ᱵᱟᱲᱟᱭᱟ, ᱛᱚ ᱡᱚᱛᱚᱧ ᱞᱟᱹᱭ ᱟᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱦᱚᱲ ᱧᱮᱞ ᱫᱟᱲᱮᱭᱟᱠᱚ ᱠᱟᱱ ᱛᱟᱵᱚᱱᱟ ᱯᱮ, ᱪᱮᱫ ᱞᱮᱠᱟ ᱠᱚ ᱦᱤᱡᱩᱜ ᱠᱟᱱᱟ ᱠᱚ᱾ ᱟᱨ ᱱᱚᱛᱮ ᱠᱷᱚᱱ ᱪᱟᱞᱟᱜ ᱠᱟᱱᱟ ᱠᱚ, ᱱᱚᱰᱮ ᱠᱚ ᱮᱱᱴᱨᱤᱭᱮᱫᱼᱟ ᱥᱟᱭᱮᱫ᱾ ᱠᱟᱣᱩᱱᱴᱟᱨ ᱫᱚ ᱱᱟᱦᱟᱜ ᱯᱟᱞᱮ ᱦᱟᱱᱛᱮ ᱨᱮ ᱢᱮᱱᱟᱜᱼᱟ᱾ ᱛᱚ ᱟᱵᱚ ᱪᱟᱞᱟᱜ ᱠᱟᱱᱟ ᱱᱟᱦᱟᱜ ᱠᱟᱣᱩᱱᱴᱟᱨ, ᱠᱟᱣᱩᱱᱴᱟᱨ ᱠᱷᱚᱱ ᱟᱹᱜᱩ ᱠᱟᱛᱮ ᱱᱟᱦᱟᱜ ᱴᱤᱠᱚᱴ ᱟᱹᱜᱩ ᱠᱟᱛᱮ ᱱᱟᱦᱟᱜ ᱵᱚ ᱵᱚᱞᱚᱱᱟ ᱵᱚ᱾ ᱟᱨ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱩᱭᱩᱜ ᱠᱟᱱᱟ ᱠᱟᱣᱩᱱᱴᱟᱨ, ᱴᱤᱠᱚᱴ ᱠᱟᱣᱩᱱᱴᱟᱨ᱾ ᱟᱨ ᱴᱤᱠᱚᱴ ᱫᱚ ᱛᱟᱵᱚᱱ ᱦᱟᱸᱜ ᱪᱤᱭᱟᱹᱨ ᱨᱮ ᱚᱠᱚᱭ ᱫᱟᱹᱲᱚᱜᱼᱟ ᱩᱱᱤ ᱫᱚ ᱱᱟᱦᱟᱜ 100 ᱴᱟᱠᱟ, ᱟᱨ ᱚᱠᱚᱭ ᱛᱤᱸᱜᱩ ᱠᱟᱛᱮ ᱧᱮᱞᱟ ᱩᱱᱤ ᱫᱚ ᱱᱟᱦᱟᱜ 50 ᱴᱟᱠᱟ᱾ ᱛᱚ ᱟᱹᱞᱤᱧ ᱱᱟᱦᱟᱜ ᱞᱤᱧ ᱢᱮᱱᱮᱫᱼᱟ ᱞᱤᱧ, ᱟᱹᱞᱤᱧ ᱫᱚ ᱢᱟᱱᱮ ᱛᱤᱸᱜᱩ ᱠᱟᱛᱮ ᱜᱮᱞᱤᱧ ᱧᱮᱞᱟ᱾ ᱟᱨ 50 ᱴᱟᱠᱟ, 50 ᱴᱟᱠᱟ ᱱᱟᱦᱟᱜ ᱵᱟᱨᱭᱟ ᱞᱤᱧ ᱴᱤᱠᱚᱴ ᱟᱹᱞᱤᱧ᱾ ᱟᱨ ᱱᱚᱣᱟ ᱦᱩᱭᱩᱜ ᱠᱟᱱᱟ ᱚᱱᱟ ᱠᱟᱣᱩᱱᱴᱟᱨ᱾ ᱛᱚ ᱪᱚᱞᱚ ᱟᱹᱜᱩ ᱞᱮᱜᱮ ᱵᱚ᱾ ᱟᱨ ᱛᱚ ᱯᱷᱟᱭᱱᱟᱞᱤ ᱵᱚᱭᱦᱟ ᱠᱚ ᱴᱤᱠᱚᱴ ᱠᱮᱜᱼᱟ ᱵᱚ, 50 ᱴᱟᱠᱟ, 50 ᱴᱟᱠᱟ ᱵᱟᱨᱭᱟ ᱵᱚ ᱴᱤᱠᱚᱴ ᱠᱟᱜᱼᱟ᱾ ᱟᱨ ᱱᱚᱛᱮ ᱨᱮ ᱢᱮᱱᱟᱭ ᱛᱟᱹᱞᱤᱧᱟ ᱡᱚᱴᱟᱣ᱾ ᱟᱨ ᱱᱤᱛᱚᱜ ᱞᱤᱧ ᱪᱟᱞᱟᱜ ᱠᱟᱱᱟ ᱱᱟᱦᱟᱜ, ᱮᱱᱴᱨᱤ ᱮᱫᱼᱟ ᱞᱤᱧ ᱵᱷᱤᱛᱤᱨ ᱥᱮᱫ᱾ ᱛᱚ ᱪᱚᱞᱚ ᱵᱚ, ᱵᱷᱤᱛᱤᱨ ᱨᱮᱭᱟᱜ ᱪᱮᱫ ᱞᱮᱠᱟ ᱥᱤᱱ ᱢᱮᱱᱟᱜᱼᱟ, ᱤᱧ ᱫᱮᱠᱷᱟᱣ ᱟᱯᱮ ᱠᱟᱱ ᱛᱟᱵᱚᱱᱟ, ᱫᱮᱞᱟ ᱵᱚ᱾ ᱟᱨ ᱛᱚ ᱵᱚᱭᱦᱟ ᱠᱚ, ᱱᱤᱛᱚᱜ ᱵᱚ ᱥᱮᱴᱮᱨ ᱮᱱᱟ ᱵᱚ ᱜᱮᱴ, ᱟᱨ ᱵᱚ ᱮᱱᱴᱨᱤ ᱟᱵᱚ ᱱᱟᱦᱟᱜ᱾ ᱱᱚᱜᱼᱚ ᱱᱚᱝᱠᱟ ᱯᱩᱨᱟᱹ ᱞᱟᱭᱤᱱ ᱠᱟᱛᱮ ᱱᱟᱦᱟᱜ ᱵᱚ ᱵᱚᱞᱚᱱ ᱠᱟᱱᱟ ᱵᱚ᱾ ᱟᱨ ᱱᱚᱱᱛᱮ ᱨᱮ ᱠᱚᱢᱤᱴᱤ ᱠᱚᱲᱟ ᱠᱚ ᱢᱮᱱᱟᱜ ᱠᱚᱣᱟ᱾ ᱟᱨ ᱢᱤᱫᱴᱮᱱ ᱢᱤᱫᱴᱮᱱ ᱥᱴᱟᱯ, ᱢᱤᱫᱴᱮᱱ ᱯᱮ ᱞᱟᱜᱟᱣ ᱟᱠᱚ ᱠᱟᱱᱟ ᱵᱟᱝ? ᱚᱱᱠᱟ ᱥᱴᱟᱯ ᱢᱤᱫᱴᱮᱱ ᱠᱚ ᱞᱟᱜᱟᱣ ᱠᱟᱱᱟ᱾ ᱟᱨ ᱱᱚᱣᱟ ᱦᱩᱭᱩᱜ ᱠᱟᱱᱟ ᱵᱷᱤᱛᱤᱨ ᱨᱮᱭᱟᱜ ᱥᱤᱱ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱜᱼᱚ ᱱᱚᱝᱠᱟ ᱪᱤᱭᱟᱹᱨ᱾ ᱟᱨ ᱚᱠᱚᱭ ᱪᱤᱭᱟᱹᱨ ᱨᱮᱠᱚ ᱫᱩᱲᱩᱵᱼᱟ ᱩᱱᱠᱩ ᱫᱚ 100 ᱴᱟᱠᱟ, ᱟᱨ ᱚᱠᱚᱭ ᱛᱤᱸᱜᱩ ᱠᱟᱛᱮ ᱠᱚ ᱧᱮᱞᱟ ᱩᱱᱠᱩ ᱫᱚ ᱱᱚᱜᱼᱚ ᱱᱚᱣᱟ ᱡᱟᱭᱜᱟ ᱨᱮᱠᱚ ᱛᱟᱦᱮᱸ ᱫᱟᱲᱮᱭᱟᱜᱼᱟ 50 ᱴᱟᱠᱟ᱾ ᱛᱚ ᱟᱹᱞᱤᱧ ᱫᱚ ᱱᱟᱦᱟᱜ ᱛᱤᱸᱜᱩ ᱠᱟᱛᱮ ᱞᱤᱧ ᱧᱮᱞᱟ, ᱛᱚ ᱟᱹᱞᱤᱧᱟᱜ ᱡᱟᱭᱜᱟ ᱫᱚ ᱱᱟᱦᱟᱜ ᱱᱚᱣᱟ ᱠᱟᱱ ᱛᱟᱵᱚᱱᱟ᱾ ᱟᱨ ᱛᱚ ᱱᱤᱛ ᱜᱮ ᱱᱟᱦᱟᱜ ᱵᱚᱞᱮ ᱠᱷᱮᱞ ᱥᱴᱟᱨᱴᱚᱜ ᱞᱟᱹᱜᱤᱫ ᱱᱚᱣᱟ ᱡᱟᱦᱟᱸ ᱠᱚ ᱧᱮᱞᱚᱜ ᱠᱟᱱᱟ᱾ ᱟᱨ ᱛᱚ ᱪᱚᱞᱚ ᱵᱚ, ᱦᱚᱲ ᱡᱟᱹᱥᱛᱤ ᱱᱟᱦᱟᱜ ᱱᱚᱣᱟ ᱯᱟᱦᱴᱟ ᱨᱮ ᱢᱮᱱᱟᱜ ᱠᱚᱣᱟ᱾ ᱤᱧ ᱪᱟᱞᱟᱜ ᱠᱟᱱᱟᱞᱤᱧ ᱱᱟᱦᱟᱜ ᱚᱱᱟ ᱫᱟᱨᱮ ᱩᱢᱩᱞ ᱧᱚᱜ ᱥᱮᱫ, ᱚᱱᱛᱮ ᱠᱷᱚᱱ ᱵᱚᱱ ᱧᱮᱞᱟ ᱵᱚ᱾ ᱟᱨ ᱱᱤᱛ ᱦᱚᱲ ᱱᱤᱱᱟᱹᱝ ᱢᱮᱱᱟᱜ ᱠᱚᱣᱟ, ᱟᱨ ᱠᱤᱪᱷᱩ ᱥᱚᱢᱚᱭ ᱯᱚᱨᱮ ᱱᱟᱦᱟᱜ ᱯᱩᱨᱟᱹ ᱠᱚ ᱯᱮᱨᱮᱡ ᱩᱛᱟᱹᱨᱟ ᱠᱚ, ᱱᱚᱣᱟ ᱫᱚ ᱱᱟᱦᱟᱜ ᱯᱩᱨᱟᱹ ᱯᱮᱨᱮᱡ ᱩᱛᱟᱹᱨᱚᱜᱼᱟ᱾ ᱤᱧ ᱫᱮᱠᱷᱟᱣ ᱟᱯᱮ ᱛᱟᱵᱚᱱᱟ ᱱᱟᱦᱟᱜ ᱚᱱᱟ ᱠᱚ᱾ ᱟᱨ ᱛᱚ ᱯᱷᱟᱭᱱᱟᱞᱤ ᱵᱚᱭᱦᱟ ᱠᱚ, ᱟᱹᱰᱤ ᱥᱚᱠᱛᱚ ᱫᱟᱜ ᱦᱮᱡ ᱮᱱ ᱛᱟᱵᱚᱱᱟ᱾ ᱟᱨ ᱯᱨᱚᱛᱷᱚᱢ ᱨᱟᱣᱩᱱᱰ ᱨᱮᱭᱟᱜ ᱢᱟᱱᱮ ᱡᱮᱛᱠᱤ ᱠᱷᱮᱞ ᱛᱟᱦᱮᱸ ᱠᱟᱱᱟ, ᱚᱱᱟ ᱠᱚ ᱡᱚᱛᱚ ᱪᱟᱵᱟ ᱟᱠᱟᱱᱟ᱾ ᱱᱤᱛᱚᱜ ᱥᱮᱠᱮᱱᱰ ᱨᱟᱣᱩᱱᱰ ᱠᱷᱮᱞ ᱨᱮᱱᱟᱜ ᱪᱟᱹᱞᱩ ᱞᱟᱹᱜᱤᱫ᱾ ᱟᱨ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱠᱚ ᱵᱤᱱᱚᱨ ᱵᱚᱭ ᱵᱟᱲᱟᱜ ᱠᱟᱱᱟ ᱠᱚ, ᱱᱚᱜᱼᱚ ᱱᱚᱝᱠᱟ ᱯᱩᱨᱟᱹᱭ ᱫᱟᱜᱮᱜᱼᱟ ᱠᱚᱲᱟ᱾ ᱟᱨ ᱠᱷᱮᱞ ᱱᱤᱛ ᱦᱚᱸ ᱪᱟᱹᱞᱩ ᱟᱠᱟᱱ ᱜᱮᱭᱟ᱾ ᱟᱨ ᱪᱟᱹᱞᱩ ᱟᱠᱟᱱᱟ ᱥᱮ? ᱪᱟᱹᱞᱩ ᱟᱠᱟᱱ ᱜᱮᱭᱟ᱾ ᱟᱨ ᱦᱚᱲ ᱠᱚ ᱯᱩᱨᱟᱹ ᱯᱮ ᱧᱮᱞ ᱫᱟᱲᱮᱭᱟᱠᱚ ᱠᱟᱱ ᱛᱟᱵᱚᱱᱟ, ᱜᱮᱫᱟᱨᱤᱝ ᱠᱟᱱ ᱜᱮᱭᱟ ᱠᱚ᱾ ᱱᱚᱜᱼᱚ ᱱᱚᱝᱠᱟ ᱫᱟᱜ ᱦᱮᱡ ᱮᱱᱟ ᱯᱩᱨᱟᱹ, ᱠᱚᱲᱟ ᱫᱟᱜ ᱠᱮᱫᱟ᱾ ᱟᱨ ᱦᱚᱲ ᱧᱮᱞ ᱠᱚ ᱛᱟᱵᱚᱱ ᱯᱮ, ᱱᱚᱣᱟ ᱪᱚᱴ ᱠᱚᱨᱮ ᱠᱚ ᱫᱮᱡ ᱟᱠᱟᱱᱟ ᱠᱚ, ᱩᱱᱠᱩ ᱚᱱᱟ ᱠᱚᱨᱮ᱾ ᱟᱨ ᱦᱚᱸ ᱚᱱᱠᱟ ᱜᱮ ᱟᱹᱰᱤ ᱜᱟᱱ ᱪᱮᱫ ᱠᱚᱪᱚᱧ ᱫᱮᱠᱷᱟᱣ ᱟᱯᱮ ᱛᱟᱵᱚᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ᱾